ᱟᱹᱰᱤ ᱢᱟᱨᱟᱝ ᱢᱟᱨᱟᱝ ᱫᱟᱨᱮ ᱠᱟᱱᱟ, ᱤᱧ ᱯᱟᱨᱚᱢ ᱫᱚᱢᱮ ᱡᱚ᱾ ᱱᱚᱜᱼᱚᱭ ᱯᱮ ᱧᱮᱞ ᱮᱫᱟ, ᱚᱱᱟ ᱪᱮᱫ ᱠᱟᱱᱟ ᱠᱚᱢᱮᱱᱴ ᱠᱟᱛᱮ ᱞᱟᱹᱭ ᱯᱮ ᱦᱟᱸᱜ᱾ ᱡᱩᱫᱤ ᱵᱟᱝ ᱯᱮ ᱫᱟᱲᱮᱭᱟᱜᱼᱟ ᱞᱟᱹᱭ, ᱛᱟᱦᱞᱮᱧ ᱞᱟᱹᱭ ᱟᱯᱮᱭᱟ ᱦᱟᱸᱜ᱾ ᱥᱟᱱᱟᱢ ᱠᱚᱜᱮ ᱡᱚᱦᱟᱨ, ᱪᱮᱫᱠᱟ ᱢᱮᱱᱟᱜ ᱯᱮᱭᱟ? ᱟᱹᱞᱤᱧ ᱫᱚ ᱱᱟᱯᱟᱭ ᱜᱮ ᱢᱮᱱᱟᱜ ᱞᱤᱧᱟ᱾ ᱛᱚ ᱛᱟᱨᱟᱥᱤᱧ ᱠᱟᱱᱟ ᱛᱚ, ᱜᱟᱹᱭ ᱟᱹᱜᱩ ᱞᱤᱧ ᱪᱟᱞᱟᱜ ᱠᱟᱱᱟ᱾ ᱩᱫᱩᱜ ᱟᱯᱮ ᱠᱟᱹᱱᱟᱹᱧ ᱚᱠᱟ ᱥᱮᱫ ᱛᱮ ᱪᱟᱞᱟᱜ ᱦᱩᱭᱩᱜᱼᱟ᱾ ᱧᱮᱞ ᱫᱟᱯᱮ ᱛᱚ, ᱫᱟᱜ ᱞᱮᱜᱼᱟᱭ ᱛᱚ ᱞᱚᱥᱚᱫ ᱠᱟᱱᱟ, ᱠᱟᱹᱴᱤᱡ ᱢᱟᱹᱴᱭᱟᱹᱲ ᱜᱮᱭᱟ ᱛᱚ ᱛᱮᱱᱟᱜ ᱡᱟᱭᱜᱟ ᱠᱚ, ᱚᱱᱟᱛᱮ ᱞᱚᱥᱚᱫ ᱠᱟᱱᱟ᱾ ᱱᱚᱜᱼᱚᱭ ᱠᱷᱤᱡᱩᱨ ᱫᱟᱨᱮ ᱠᱚ ᱢᱮᱱᱟᱜᱼᱟ᱾ ᱱᱚᱜᱼᱚᱭ ᱱᱚᱰᱮ ᱵᱤᱧ ᱢᱤᱫᱴᱮᱱ ᱜᱚᱡ ᱟᱠᱟᱱᱟᱭ᱾ ᱱᱚᱰᱮ ᱰᱟᱹᱦᱤ ᱠᱟᱱᱟ, ᱵᱚᱞ ᱠᱚ ᱠᱷᱮᱞ ᱠᱮᱭᱟ ᱞᱟᱦᱟᱛᱮ, ᱱᱤᱛᱚᱜ ᱫᱚ ᱵᱟᱠᱚ ᱠᱷᱮᱞ ᱠᱟᱱᱟ᱾ ᱟᱨ ᱦᱟᱱᱛᱮ ᱨᱮ ᱰᱟᱹᱦᱤ ᱢᱮᱱᱟᱜᱼᱟ ᱛᱚ, ᱚᱱᱛᱮ ᱨᱮᱠᱚ ᱠᱷᱮᱞ ᱠᱟᱱᱟ ᱱᱮᱛᱟᱨ ᱫᱚ᱾ ᱧᱩᱛ ᱜᱮ ᱧᱮᱞᱚᱜ ᱠᱟᱱᱟ, ᱨᱤᱢᱤᱞ ᱨᱤᱢᱤᱞ ᱠᱟᱫᱟᱭ ᱛᱚ, ᱚᱱᱟ ᱠᱷᱟᱹᱛᱤᱨ ᱩᱱᱟᱹᱜ ᱯᱚᱨᱤᱥᱠᱟᱨ ᱵᱟᱝ ᱧᱮᱞᱚᱜ ᱠᱟᱱᱟ᱾ ᱦᱚᱸᱜᱼᱚᱭ ᱯᱮ ᱧᱮᱞ ᱮᱫᱟ, ᱱᱤᱛᱚᱜ ᱫᱚ ᱱᱚᱣᱟ ᱫᱚ ᱟᱞᱮᱭᱟᱜ ᱩᱞ ᱰᱟᱹᱦᱤ ᱠᱟᱱᱟ᱾ ᱱᱚᱣᱟᱴᱟᱜ ᱫᱚ ᱱᱚᱜᱼᱚᱭ ᱱᱚᱰᱮ ᱯᱮᱸᱭᱟᱡᱽ ᱠᱚ, ᱨᱚᱥᱩᱱ ᱠᱚ ᱪᱟᱥ ᱠᱟᱜᱼᱟ ᱠᱚ ᱟᱞᱮᱭᱟᱜ ᱰᱟᱹᱦᱤ ᱨᱮᱜᱮ᱾ ᱧᱮᱞ ᱯᱮ, ᱟᱞᱮᱭᱟᱜ ᱫᱚ ᱦᱟᱱᱛᱮ ᱨᱮ ᱢᱮᱱᱟᱜ ᱛᱟᱞᱮᱭᱟ᱾ ᱱᱚᱜᱼᱚᱭ ᱛᱟᱞᱮ ᱩᱞ ᱰᱟᱹᱦᱤ᱾ ᱢᱟᱱᱮ ᱡᱚᱜ ᱜᱮᱭᱟ, 3-4 ᱵᱚᱪᱷᱚᱨ ᱦᱩᱭᱩᱜ ᱠᱟᱱᱟ ᱟᱨᱠᱤ, ᱦᱩᱰᱤᱧ ᱜᱮᱭᱟ ᱛᱚ ᱫᱟᱨᱮ᱾ ᱱᱤᱭᱟᱹ ᱫᱷᱟᱣ ᱫᱚᱠᱚ ᱡᱚ ᱦᱚᱪᱚᱣᱟᱜ ᱜᱮᱭᱟ, ᱞᱟᱹᱭ ᱫᱟᱠᱚ ᱮᱢ ᱠᱟᱜ ᱞᱮᱭᱟ ᱠᱚ ᱫᱟᱨᱮ ᱠᱚ᱾ ᱢᱟᱱᱮ ᱰᱟᱹᱦᱤ ᱫᱚ ᱱᱤᱡᱮᱨᱟᱜ ᱟᱨᱠᱤ, ᱫᱟᱨᱮ ᱠᱚ ᱮᱢ ᱠᱟᱫᱟ ᱢᱤᱫᱴᱮᱱ ᱪᱮᱫ ᱠᱳᱢᱯᱟᱱᱤ ᱠᱷᱚᱱᱟᱜ᱾ ᱱᱚᱜᱼᱚᱭ ᱧᱮᱞ ᱫᱟᱯᱮ, ᱟᱞᱮ ᱨᱚᱥᱩᱱ ᱞᱮ ᱪᱟᱥ ᱠᱟᱫᱟ ᱱᱚᱰᱮ ᱠᱚᱢ ᱧᱚᱜ᱾ ᱱᱚᱜᱼᱚ ᱱᱚᱝᱠᱟ ᱫᱟᱨᱮ ᱠᱟᱱ ᱛᱟᱞᱮᱭᱟ, ᱫᱟᱜ ᱠᱮᱫ ᱛᱮ ᱩᱱᱟᱹᱜ ᱵᱷᱟᱜᱮ ᱴᱷᱤᱠ ᱵᱟᱝ ᱧᱮᱞᱚᱜ ᱠᱟᱱᱟ, ᱥᱟᱨ ᱠᱚ ᱵᱟᱞᱮ ᱮᱢ ᱠᱟᱫᱟ ᱛᱚ᱾ ᱱᱚᱜᱼᱚᱭ ᱱᱚᱣᱟ ᱫᱷᱟᱨᱮ ᱯᱮᱸᱭᱟᱡᱽ ᱯᱮ ᱧᱮᱞ ᱮᱫᱟ, ᱛᱤᱱ ᱢᱟᱨᱟᱝ ᱛᱮᱞᱮ ᱪᱟᱥ ᱠᱟᱫᱟ᱾ ᱱᱚᱜᱼᱚᱭ ᱵᱷᱟᱜᱮ ᱧᱮᱞᱚᱜ ᱠᱟᱱᱟ ᱥᱮ ᱵᱟᱝ, ᱠᱚᱢᱮᱱᱴ ᱠᱟᱛᱮ ᱞᱟᱹᱭ ᱯᱮ, ᱪᱮᱫᱠᱟ ᱞᱮ ᱪᱟᱥ ᱫᱟᱲᱮ ᱠᱟᱫᱟ ᱵᱷᱟᱜᱮ ᱴᱷᱤᱠ ᱥᱮ ᱵᱟᱝ᱾ ᱟᱯᱮ ᱥᱮᱫ ᱡᱩᱫᱤ ᱠᱚ ᱪᱟᱥ ᱜᱮᱭᱟ, ᱱᱤᱥᱪᱚᱭ ᱵᱟᱲᱟᱭ ᱦᱚᱪᱚ ᱞᱮᱯᱮ ᱪᱮᱫ ᱠᱚ ᱞᱟᱜᱟᱜ ᱜᱮᱭᱟ ᱱᱚᱣᱟ ᱠᱚᱨᱮ᱾ ᱱᱚᱜᱼᱚᱭ ᱱᱚᱰᱮ ᱞᱮ ᱪᱟᱥ ᱠᱟᱫᱟ, ᱧᱮᱞ ᱫᱟᱯᱮ ᱛᱚ, ᱵᱷᱟᱜᱮ ᱴᱷᱤᱠ ᱧᱮᱞᱚᱜ ᱠᱟᱱᱟ ᱥᱮ ᱵᱟᱝ ᱵᱟᱹᱧ ᱵᱟᱲᱟᱭᱟ᱾ ᱱᱚᱜᱼᱚᱭ ᱯᱮ ᱧᱮᱞ ᱮᱫᱟ, ᱚᱱᱟ ᱪᱮᱫ ᱠᱟᱱᱟ ᱠᱚᱢᱮᱱᱴ ᱠᱟᱛᱮ ᱞᱟᱹᱭ ᱯᱮ ᱦᱟᱸᱜ᱾ ᱡᱩᱫᱤ ᱵᱟᱝ ᱯᱮ ᱫᱟᱲᱮᱭᱟᱜᱼᱟ ᱞᱟᱹᱭ, ᱛᱟᱦᱞᱮᱧ ᱞᱟᱹᱭ ᱟᱯᱮᱭᱟ ᱦᱟᱸᱜ᱾ ᱧᱮᱞ ᱯᱮ ᱛᱚ, ᱱᱚᱜᱼᱚᱭ ᱵᱟᱦᱟ ᱠᱟᱱᱟ, ᱠᱚᱭᱮᱠ ᱫᱤᱱ ᱯᱚᱨᱮ ᱡᱚᱜᱼᱟ ᱦᱟᱸᱜ, ᱤᱫᱤᱭᱟᱞᱮ ᱚᱲᱟᱜ᱾ ᱟᱹᱰᱤ ᱢᱚᱡᱽ ᱜᱮ ᱧᱮᱞᱚᱜ ᱠᱟᱱᱟ, ᱠᱤᱱᱛᱩ ᱟᱹᱰᱤ ᱢᱟᱨᱟᱝ ᱢᱟᱨᱟᱝ ᱫᱟᱨᱮ ᱠᱟᱱᱟ, ᱤᱧ ᱯᱟᱨᱚᱢ ᱫᱚᱢᱮ ᱡᱚ ᱠᱟᱱᱟ ᱵᱟᱦᱟ ᱠᱚ᱾ ᱧᱮᱞ ᱫᱟᱯᱮ ᱛᱚ? ᱵᱷᱟᱜᱮ ᱴᱷᱤᱠ ᱵᱟᱝ ᱧᱮᱞᱚᱜ ᱠᱟᱱᱟ᱾ ᱦᱳᱭ ᱯᱮ ᱧᱮᱞ ᱮᱫᱟ᱾ ᱪᱟᱞᱟᱣ ᱦᱩᱭᱩᱜ ᱠᱟᱱᱟ ᱡᱚᱠᱷᱚᱱ ᱠᱟᱹᱴᱤᱡ ᱵᱞᱚᱜ ᱠᱚᱨᱟᱣ ᱦᱩᱭ ᱞᱮᱱ ᱜᱮ᱾ ᱵᱟᱝᱞᱤᱧ ᱟᱲᱟᱜ ᱠᱟᱫᱟ ᱛᱚ, ᱵᱟᱨᱥᱤᱧ ᱜᱟᱱ ᱫᱚᱢᱮ ᱵᱮᱡᱟᱨ ᱞᱮ ᱛᱟᱦᱮᱸ ᱠᱟᱱᱟ᱾ ᱦᱳᱲᱳ ᱠᱚ ᱞᱚᱦᱚᱫ ᱞᱮᱱ ᱛᱟᱞᱮᱭᱟ, ᱦᱳᱲᱳ ᱠᱚᱞᱮ ᱫᱟᱞᱮᱫ ᱛᱟᱦᱮᱸᱜᱼᱟ᱾ ᱴᱟᱭᱤᱢ ᱵᱟᱝ ᱧᱟᱢ ᱠᱟᱱᱟ ᱵᱞᱚᱜ ᱵᱷᱤᱰᱤᱭᱳ ᱠᱚᱨᱟᱣ ᱞᱟᱹᱜᱤᱫ, ᱛᱟᱨ ᱡᱚᱱᱱᱚ ᱵᱟᱹᱞᱤᱧ ᱠᱚᱨᱟᱣ ᱠᱟᱫᱟ᱾ ᱫᱚᱢᱮ ᱫᱟᱜ ᱮᱫᱟᱭ ᱛᱚ, ᱫᱚᱢᱮ ᱠᱷᱚᱛᱤ ᱠᱟᱱ ᱛᱟᱞᱮᱭᱟ ᱱᱤᱭᱟᱹ ᱫᱷᱟᱣ ᱫᱚ ᱦᱳᱲᱳ ᱠᱚ᱾ ᱫᱟᱞ ᱠᱮᱫᱟᱞᱮ, ᱵᱟᱭ ᱠᱮᱫᱟᱞᱮ, ᱟᱨ ᱦᱚᱸᱜᱼᱚᱭ ᱫᱟᱜ ᱠᱮᱫᱟ ᱦᱚᱞᱟ ᱢᱟᱦᱫᱮᱨ ᱠᱷᱚᱱᱟᱜ ᱵᱷᱟᱜᱮ, ᱟᱞᱮ ᱠᱤᱪᱷᱩᱴᱟ ᱞᱮ ᱥᱟᱢᱴᱟᱣ ᱠᱮᱫᱟ, ᱢᱮᱱᱟᱜ ᱜᱮ ᱛᱟᱞᱮᱭᱟ ᱮᱠᱷᱚᱱᱳ᱾ ᱵᱟᱯᱮ ᱧᱮᱞ ᱮᱫᱟ ᱱᱚᱰᱮ ᱜᱟᱹᱭ ᱰᱟᱝᱨᱤ ᱞᱮ ᱪᱤᱸᱰᱤᱭᱟᱹ ᱠᱟᱫᱮᱭᱟ ᱢᱤᱫᱴᱮᱱ, ᱟᱨ ᱦᱟᱱᱮ ᱦᱟᱱᱛᱮ ᱨᱮ ᱢᱮᱱᱟᱜ ᱠᱚᱣᱟ᱾ ᱩᱱᱠᱩ ᱞᱟᱴᱟ ᱧᱚᱜ ᱨᱮ᱾ ᱱᱤᱛᱚᱜ ᱫᱚ ᱤᱫᱤ ᱦᱩᱭᱩᱜ ᱞᱟᱹᱜᱤᱫᱼᱟ᱾ ᱴᱷᱤᱠ ᱜᱮᱭᱟ ᱛᱚᱵᱮ᱾